ᱛᱮᱦᱮᱧ ᱟᱨᱦᱚᱸ ᱛᱤᱱᱟᱹᱝ ᱜᱟᱱ ᱥᱟᱱᱛᱟᱲᱤ ᱠᱷᱚᱱ ᱤᱝᱞᱤᱥ ᱟᱨ ᱤᱝᱞᱤᱥ ᱠᱷᱚᱱ ᱥᱟᱱᱛᱟᱲᱤ ᱪᱮᱫᱚᱜ ᱨᱮᱱᱟᱜ ᱟᱹᱭᱟᱹᱛ ᱥᱮ ᱥᱮᱱᱴᱮᱱᱥᱮᱥ ᱠᱚᱵᱚᱱ ᱧᱮᱞᱟ᱾ ᱫᱮᱞᱟ ᱮᱱᱠᱷᱟᱱ ᱮᱛᱚᱦᱚᱵ ᱨᱮᱵᱚᱱ ᱧᱮᱞᱟ᱾ ᱮᱛᱚᱦᱚᱵ ᱮᱛᱚᱦᱚᱵ ᱨᱮᱫᱚ ᱱᱚᱝᱠᱟ ᱜᱮ ᱦᱩᱭᱩᱜᱼᱟ᱾ ᱮᱛᱚᱦᱚᱵ ᱮᱛᱚᱦᱚᱵ ᱨᱮᱫᱚ ᱱᱚᱝᱠᱟ ᱜᱮ ᱦᱩᱭᱩᱜᱼᱟ᱾ Initially it happens. Initially it happens. ᱮᱛᱚᱦᱚᱵ ᱮᱛᱚᱦᱚᱵ ᱨᱮᱫᱚ ᱤᱧ ᱫᱚ ᱵᱟᱹᱧ ᱵᱟᱰᱟᱭ ᱛᱟᱦᱮᱸᱫ᱾ ᱮᱛᱚᱦᱚᱵ ᱮᱛᱚᱦᱚᱵ ᱨᱮ ᱤᱧ ᱫᱚ ᱵᱟᱹᱧ ᱵᱟᱰᱟᱭ ᱛᱟᱦᱮᱸᱫ᱾ Initially I did not know. Initially I did not know. ᱮᱛᱚᱦᱚᱵ ᱮᱛᱚᱦᱚᱵ ᱨᱮᱫᱚ ᱤᱧ ᱚᱸᱰᱮᱧ ᱪᱟᱞᱟᱣ ᱵᱟᱲᱟᱜ ᱠᱟᱱ ᱛᱟᱦᱮᱸᱫ᱾ ᱮᱛᱚᱦᱚᱵ ᱮᱛᱚᱦᱚᱵ ᱨᱮᱫᱚ ᱤᱧ ᱚᱸᱰᱮᱧ ᱪᱟᱞᱟᱣ ᱵᱟᱲᱟᱜ ᱠᱟᱱ ᱛᱟᱦᱮᱸᱫ᱾ Initially I used to go there. Initially I used to go there. ᱮᱛᱚᱦᱚᱵ ᱮᱛᱚᱦᱚᱵ ᱨᱮ ᱤᱧ ᱩᱱᱤ ᱤᱫᱤ ᱠᱟᱛᱮᱧ ᱩᱭᱦᱟᱹᱨ ᱠᱮᱜᱼᱟ᱾ ᱮᱛᱚᱦᱚᱵ ᱮᱛᱚᱦᱚᱵ ᱨᱮ ᱤᱧ ᱩᱱᱤ ᱤᱫᱤ ᱠᱟᱛᱮᱧ ᱩᱭᱦᱟᱹᱨ ᱠᱮᱜᱼᱟ᱾ Initially I thought about her. Initially I thought about her. ᱮᱛᱚᱦᱚᱵ ᱮᱛᱚᱦᱚᱵ ᱨᱮᱫᱚ ᱡᱚᱛᱚ ᱦᱚᱲ ᱜᱮᱠᱚ ᱵᱷᱩᱞ ᱜᱮᱭᱟ᱾ ᱮᱛᱚᱦᱚᱵ ᱮᱛᱚᱦᱚᱵ ᱨᱮᱫᱚ ᱡᱚᱛᱚ ᱦᱚᱲ ᱜᱮᱠᱚ ᱵᱷᱩᱞ ᱜᱮᱭᱟ᱾ Initially everyone makes mistake. Initially everyone makes mistake. ᱮᱛᱚᱦᱚᱵ ᱮᱛᱚᱦᱚᱵ ᱨᱮᱫᱚ ᱡᱚᱛᱚᱣᱟᱜ ᱜᱮ ᱵᱮᱥ ᱵᱩᱡᱷᱟᱹᱜᱼᱟ᱾ ᱮᱛᱚᱦᱚᱵ ᱮᱛᱚᱦᱚᱵ ᱨᱮᱫᱚ ᱡᱚᱛᱚᱣᱟᱜ ᱜᱮ ᱵᱮᱥ ᱵᱩᱡᱷᱟᱹᱜᱼᱟ᱾ Initially everything seems good. Initially everything seems good. ᱮᱛᱚᱦᱚᱵ ᱮᱛᱚᱦᱚᱵ ᱨᱮᱫᱚ ᱟᱢ ᱚᱸᱰᱮ ᱥᱮᱱ ᱦᱩᱭᱟᱢᱟ᱾ ᱮᱛᱚᱦᱚᱵ ᱮᱛᱚᱦᱚᱵ ᱨᱮᱫᱚ ᱟᱢ ᱚᱸᱰᱮ ᱥᱮᱱ ᱦᱩᱭᱟᱢᱟ᱾ Initially you will have to go there. Initially you will have to go there. ᱤᱧ ᱫᱚ ᱨᱩᱴᱤ ᱠᱷᱚᱱ ᱵᱟᱹᱲᱛᱤ ᱫᱟᱠᱟᱧ ᱠᱩᱥᱤᱭᱟᱜᱼᱟ᱾ ᱤᱧ ᱫᱚ ᱨᱩᱴᱤ ᱠᱷᱚᱱ ᱵᱟᱹᱲᱛᱤ ᱫᱟᱠᱟᱧ ᱠᱩᱥᱤᱭᱟᱜᱼᱟ᱾ I prefer rice to chapati. I prefer rice to chapati. ᱤᱧ ᱫᱚ ᱵᱟᱡᱟᱨ ᱠᱷᱚᱱ ᱵᱟᱹᱲᱛᱤ ᱟᱹᱛᱩᱧ ᱠᱩᱥᱤᱭᱟᱜᱼᱟ᱾ ᱤᱧ ᱫᱚ ᱵᱟᱡᱟᱨ ᱠᱷᱚᱱ ᱵᱟᱹᱲᱛᱤ ᱟᱹᱛᱩᱧ ᱠᱩᱥᱤᱭᱟᱜᱼᱟ᱾ I prefer village to city. I prefer village to city. ᱤᱧ ᱫᱚ ᱪᱟᱦᱟ ᱠᱷᱚᱱ ᱵᱟᱹᱲᱛᱤ ᱠᱚᱯᱷᱤᱧ ᱠᱩᱥᱤᱭᱟᱜᱼᱟ᱾ ᱤᱧ ᱫᱚ ᱪᱟᱦᱟ ᱠᱷᱚᱱ ᱵᱟᱹᱲᱛᱤ ᱠᱚᱯᱷᱤᱧ ᱠᱩᱥᱤᱭᱟᱜᱼᱟ᱾ I prefer coffee to tea. I prefer coffee to tea. ᱤᱧ ᱫᱚ ᱞᱚᱞᱚ ᱠᱷᱚᱱ ᱵᱟᱹᱲᱛᱤ ᱨᱮᱭᱟᱲᱤᱧ ᱠᱩᱥᱤᱭᱟᱜᱼᱟ᱾ ᱤᱧ ᱫᱚ ᱞᱚᱞᱚ ᱠᱷᱚᱱ ᱵᱟᱹᱲᱛᱤ ᱨᱮᱭᱟᱲᱤᱧ ᱠᱩᱥᱤᱭᱟᱜᱼᱟ᱾ I prefer cold to hot. I prefer cold to hot. ᱤᱧ ᱫᱚ ᱤᱝᱞᱤᱥ ᱠᱷᱚᱱ ᱵᱟᱹᱲᱛᱤ ᱥᱟᱱᱛᱟᱲᱤᱧ ᱠᱩᱥᱤᱭᱟᱜᱼᱟ᱾ ᱤᱧ ᱫᱚ ᱤᱝᱞᱤᱥ ᱠᱷᱚᱱ ᱵᱟᱹᱲᱛᱤ ᱥᱟᱱᱛᱟᱲᱤᱧ ᱠᱩᱥᱤᱭᱟᱜᱼᱟ᱾ I prefer Santali to English. I prefer Santali to English. ᱠᱟᱞᱠᱟᱞᱟᱯ ᱫᱚ ᱞᱟᱹᱠᱛᱤ ᱜᱮ ᱵᱟᱝ ᱠᱟᱱᱟ᱾ ᱠᱟᱞᱠᱟᱞᱟᱯ ᱫᱚ ᱞᱟᱹᱠᱛᱤ ᱜᱮ ᱵᱟᱝ ᱠᱟᱱᱟ᱾ There is no need to shout. There is no need to shout. ᱵᱚᱛᱚᱨᱚᱜ ᱫᱚ ᱞᱟᱹᱠᱛᱤ ᱜᱮ ᱵᱟᱝ ᱠᱟᱱᱟ᱾ ᱵᱚᱛᱚᱨᱚᱜ ᱫᱚ ᱞᱟᱹᱠᱛᱤ ᱜᱮ ᱵᱟᱝ ᱠᱟᱱᱟ᱾ There is no need to panic. There is no need to panic. ᱦᱚᱨᱚᱵᱚᱨᱚᱜ ᱫᱚ ᱞᱟᱹᱠᱛᱤ ᱜᱮ ᱵᱟᱝ ᱠᱟᱱᱟ᱾ ᱦᱚᱨᱚᱵᱚᱨᱚᱜ ᱫᱚ ᱞᱟᱹᱠᱛᱤ ᱜᱮ ᱵᱟᱝ ᱠᱟᱱᱟ᱾ There is no need to haste. There is no need to haste. ᱡᱚᱢᱟᱜ ᱟᱹᱜᱩ ᱫᱚ ᱞᱟᱹᱠᱛᱤ ᱜᱮ ᱵᱟᱝ ᱠᱟᱱᱟ᱾ ᱡᱚᱢᱟᱜ ᱟᱹᱜᱩ ᱫᱚ ᱞᱟᱹᱠᱛᱤ ᱜᱮ ᱵᱟᱝ ᱠᱟᱱᱟ᱾ There is no need to bring food. There is no need to bring food. ᱤᱠᱟᱹ ᱠᱚᱭ ᱫᱚ ᱞᱟᱹᱠᱛᱤ ᱜᱮ ᱵᱟᱝ ᱠᱟᱱᱟ᱾ ᱤᱠᱟᱹ ᱠᱚᱭ ᱫᱚ ᱞᱟᱹᱠᱛᱤ ᱜᱮ ᱵᱟᱝ ᱠᱟᱱᱟ᱾ There is no need to say sorry. There is no need to say sorry. ᱛᱤᱱᱟᱹᱜ ᱱᱤᱨᱢᱟᱭᱟ ᱜᱮᱭᱟᱢ ᱟᱢ! ᱛᱤᱱᱟᱹᱜ ᱱᱤᱨᱢᱟᱭᱟ ᱜᱮᱭᱟᱢ ᱟᱢ! How selfish you are! How selfish you are! ᱤᱧ ᱫᱚ ᱡᱟᱹᱯᱤᱫ ᱥᱟᱱᱟᱧ ᱠᱟᱱᱟ᱾ ᱤᱧ ᱫᱚ ᱡᱟᱹᱯᱤᱫ ᱥᱟᱱᱟᱧ ᱠᱟᱱᱟ᱾ I am feeling sleepy. I am feeling sleepy. ᱤᱧ ᱫᱚ ᱯᱩᱛᱲᱟᱹ ᱫᱩᱧ ᱵᱟᱝ ᱠᱟᱱᱟ᱾ ᱤᱧ ᱫᱚ ᱯᱩᱛᱲᱟᱹ ᱫᱩᱧ ᱵᱟᱝ ᱠᱟᱱᱟ᱾ I am not a puppet. I am not a puppet. ᱤᱧᱤᱧ ᱵᱩᱡᱷᱟᱹᱣᱮᱜᱼᱟ᱾ ᱤᱧᱤᱧ ᱵᱩᱡᱷᱟᱹᱣᱮᱜᱼᱟ᱾ I understand. I understand. ᱵᱮᱨᱛᱷᱟ ᱟᱞᱚᱢ ᱫᱩᱲᱩᱵᱼᱟ᱾ ᱵᱮᱨᱛᱷᱟ ᱟᱞᱚᱢ ᱫᱩᱲᱩᱵᱼᱟ᱾ Don't sit idle. Don't sit idle. ᱟᱞᱚᱢ ᱦᱤᱫᱤᱡᱚᱜᱼᱟ᱾ ᱟᱞᱚᱢ ᱦᱤᱫᱤᱡᱚᱜᱼᱟ᱾ Don't hesitate. Don't hesitate. ᱟᱞᱚᱢ ᱞᱟᱡᱟᱜᱼᱟ᱾ ᱟᱞᱚᱢ ᱞᱟᱡᱟᱜᱼᱟ᱾ Don't feel shy. Don't feel shy. ᱤᱧ ᱟᱞᱚᱢ ᱟᱠᱚᱴᱤᱧᱟ᱾ ᱤᱧ ᱟᱞᱚᱢ ᱟᱠᱚᱴᱤᱧᱟ᱾ Don't stop me. Don't stop me. ᱟᱢ ᱫᱚ ᱚᱠᱟᱨᱮ ᱢᱮᱱᱟᱢᱟ? ᱟᱢ ᱫᱚ ᱚᱠᱟᱨᱮ ᱢᱮᱱᱟᱢᱟ? Where are you? Where are you? ᱤᱧ ᱫᱚ ᱱᱚᱰᱮ ᱜᱮ ᱢᱤᱱᱟᱹᱧᱟ᱾ ᱤᱧ ᱫᱚ ᱱᱚᱰᱮ ᱜᱮ ᱢᱤᱱᱟᱹᱧᱟ᱾ I am over here. I am over here. ᱢᱟ ᱮᱱᱠᱷᱟᱱ ᱛᱮᱦᱮᱧ ᱱᱚᱰᱮ 28 ᱜᱚᱴᱟᱝ ᱟᱹᱭᱟᱹᱛ, ᱡᱟᱦᱟᱸ ᱫᱚ ᱥᱟᱱᱛᱟᱲᱤ ᱛᱮ ᱟᱨ ᱤᱝᱞᱤᱥ ᱛᱮ ᱢᱮᱱᱟᱜᱼᱟ᱾ ᱱᱚᱰᱮ ᱟᱵᱚ ᱢᱤᱫ ᱫᱷᱟᱣ ᱛᱮ ᱵᱟᱨᱭᱟ ᱯᱟᱹᱨᱥᱤ ᱵᱚᱱ ᱪᱮᱫ ᱫᱟᱲᱮᱭᱟᱜᱼᱟ᱾ ᱡᱟᱦᱟᱸᱭ ᱥᱟᱱᱛᱟᱲᱤ ᱵᱟᱰᱟᱭᱟ ᱩᱱᱤ ᱤᱝᱞᱤᱥ ᱮ ᱪᱮᱫᱚᱜᱼᱟ, ᱟᱨ ᱡᱟᱦᱟᱸᱭ ᱤᱝᱞᱤᱥ ᱮ ᱵᱟᱰᱟᱭᱟ ᱩᱱᱤ ᱥᱟᱱᱛᱟᱲᱤ ᱪᱮᱫᱚᱜᱼᱟ, ᱡᱩᱫᱤ ᱥᱟᱱᱛᱟᱲᱤ ᱵᱟᱭ ᱵᱟᱰᱟᱭ ᱠᱷᱟᱱ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞ ᱠᱮᱫ ᱛᱟᱵᱚᱱᱟ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱟᱦᱟᱱᱟᱜ ᱠᱚᱢᱮᱱᱴ ᱥᱟᱱᱟ ᱯᱮ ᱠᱷᱟᱱ ᱫᱚ ᱠᱚᱢᱮᱱᱴ ᱠᱟᱛᱮ ᱦᱚᱸ ᱞᱟᱹᱭ ᱯᱮ᱾ ᱱᱤᱭᱟᱹ ᱛᱟᱭᱚᱢ ᱟᱨᱦᱚᱸ ᱱᱚᱝᱠᱟ ᱜᱮ ᱱᱟᱣᱟ ᱵᱷᱤᱰᱤᱭᱳ ᱠᱟᱛᱮᱧ ᱦᱤᱡᱩᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾